ᱯᱚᱪᱷᱤᱢ ᱵᱟᱝᱞᱟ ᱟᱥᱮᱠᱟ ᱪᱟᱸᱜᱟ ᱥᱮᱢᱞᱮᱫ ᱦᱚᱛᱮᱛᱮ ᱦᱮᱞᱟᱠᱟᱴᱟ ᱪᱟᱸᱜᱟ ᱥᱮᱢᱞᱮᱫ ᱨᱮ ᱥᱟᱱᱛᱟᱲᱤ ᱯᱟᱹᱨᱥᱤ ᱚᱞᱪᱤᱠᱤ ᱚᱠᱷᱚᱨ ᱛᱮ ᱚᱞᱚᱜ ᱯᱟᱲᱦᱟᱣ ᱪᱟᱞᱟᱜ ᱠᱟᱱ ᱛᱟᱦᱮᱸᱫ᱾ ᱢᱮᱱᱠᱷᱟᱱ ᱟᱹᱰᱤ ᱟᱭᱢᱟ ᱮᱴᱠᱮᱴᱚᱬᱮ ᱦᱚᱛᱮᱛᱮ ᱚᱱᱟ ᱦᱮᱞᱟᱠᱟᱴᱟ ᱪᱟᱸᱜᱟ ᱥᱮᱢᱞᱮᱫ ᱨᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱠᱟᱹᱢᱤ ᱦᱚᱨᱟ ᱫᱚ ᱛᱷᱩᱠᱟᱹᱢ ᱞᱮᱱᱟ᱾ ᱢᱮᱱᱠᱷᱟᱱ ᱱᱤᱛᱚᱜ ᱟᱨᱦᱚᱸ ᱫᱚᱦᱲᱟ ᱦᱮᱞᱟᱠᱟᱴᱟ ᱪᱟᱸᱜᱟ ᱥᱮᱢᱞᱮᱫ ᱠᱚ ᱵᱮᱨᱮᱫ ᱥᱟᱹᱨᱤ ᱠᱮᱫᱟ᱾ ᱵᱟᱝᱢᱟ ᱵᱟᱲᱟᱭ ᱧᱟᱢ ᱟᱠᱟᱱᱟ, ᱪᱟᱞᱟᱣᱮᱱ 12 ᱯᱷᱮᱵᱽᱨᱩᱣᱟᱨᱤ ᱦᱤᱞᱚᱜ ᱦᱮᱞᱟᱠᱟᱴᱟ ᱪᱟᱸᱜᱟ ᱥᱮᱢᱞᱮᱫ ᱵᱮᱨᱮᱫ ᱥᱟᱹᱨᱤ ᱠᱮᱫᱟ᱾ ᱟᱨ ᱚᱱᱟ ᱞᱮᱠᱟᱛᱮ ᱢᱤᱥᱚᱱ ᱚᱞᱪᱤᱠᱤ 2025 ᱫᱤᱥᱟᱹ ᱠᱟᱛᱮ ᱱᱤᱛᱚᱜ ᱫᱚ ᱞᱮᱛᱟᱲ ᱜᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱪᱟᱞᱟᱜ ᱢᱮᱱᱛᱮ ᱦᱚᱸ ᱵᱟᱰᱟᱭ ᱧᱟᱢ ᱟᱠᱟᱱᱟ᱾ ᱟᱨ ᱚᱱᱟ ᱞᱮᱠᱟᱛᱮ ᱦᱮᱞᱟᱠᱟᱴᱟ ᱪᱟᱸᱜᱟ ᱥᱮᱢᱞᱮᱫ ᱵᱮᱨᱮᱫ ᱥᱟᱹᱜᱩᱱ ᱥᱟᱹᱨᱤ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱯᱚᱪᱷᱤᱢ ᱵᱟᱝᱞᱟ ᱟᱥᱮᱠᱟ ᱯᱟᱦᱴᱟ ᱠᱷᱚᱱ ᱰᱚᱠᱴᱚᱨ ᱥᱩᱵᱳᱫᱷ ᱦᱟᱸᱥᱫᱟ, ᱡᱚᱜᱚ ᱯᱟᱨᱥᱮᱛ ᱜᱩᱨᱩᱯᱚᱫᱚ ᱦᱟᱸᱥᱫᱟ, ᱪᱟᱭᱨᱮᱛ ᱥᱮᱪᱮᱫ ᱢᱟᱰᱮᱨ ᱥᱩᱫᱷᱤᱨ ᱥᱚᱨᱮᱱ, ᱥᱮᱪᱮᱫ ᱥᱩᱛᱨᱮᱛ ᱥᱩᱠᱫᱮᱵ ᱥᱚᱨᱮᱱ, ᱠᱟᱱᱫᱚᱱ ᱥᱚᱨᱮᱱ ᱮᱢᱟᱱ ᱮᱢᱟᱱ ᱠᱚ᱾ ᱚᱱᱟ ᱥᱟᱶ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱵᱟᱝᱦᱟᱹᱴᱤᱧ ᱢᱮᱫᱤᱱᱯᱩᱨ ᱟᱥᱮᱠᱟ ᱪᱟᱸᱜᱟ ᱥᱮᱢᱞᱮᱫ ᱨᱮᱱ ᱱᱚᱜᱮᱱᱫᱨᱚᱱᱟᱛᱷ ᱦᱮᱢᱵᱨᱚᱢ ᱯᱟᱨᱥᱮᱛ, ᱠᱟᱞᱤᱯᱚᱫᱚ ᱴᱩᱰᱩ ᱡᱚᱜᱚ ᱯᱟᱨᱥᱮᱛ, ᱥᱤᱝᱨᱟᱹᱭ ᱢᱩᱨᱢᱩ ᱥᱩᱛᱨᱮᱛ, ᱫᱩᱨᱜᱟᱪᱚᱨᱚᱱ ᱠᱤᱥᱠᱩ ᱡᱚᱜᱚ ᱥᱩᱛᱨᱮᱛ, ᱥᱨᱤᱱᱟᱛᱷ ᱴᱩᱰᱩ ᱡᱚᱜᱚ ᱥᱩᱛᱨᱮᱛ, ᱢᱚᱱᱰᱚᱞ ᱥᱚᱨᱮᱱ ᱥᱮᱪᱮᱫ ᱥᱩᱛᱨᱮᱛ, ᱥᱮᱢᱚᱞ ᱢᱩᱨᱢᱩ ᱪᱟᱭᱨᱮᱛ ᱥᱩᱛᱨᱮᱛ᱾ ᱚᱱᱟ ᱥᱟᱶ ᱥᱟᱶᱛᱮ ᱥᱚᱦᱚᱨ ᱥᱮᱴᱮᱨ ᱨᱮ ᱛᱟᱦᱮᱸ ᱠᱟᱱᱟ ᱦᱮᱞᱟᱠᱟᱴᱟ ᱪᱟᱸᱜᱟ ᱥᱮᱢᱞᱮᱫ ᱨᱮᱱ ᱫᱩᱨᱞᱚᱵᱷ ᱥᱟᱶᱛᱮ ᱟᱨᱦᱚᱸ ᱟᱹᱰᱤ ᱟᱭᱢᱟ ᱜᱟᱹᱠᱷᱩᱲᱟᱱ ᱢᱟᱹᱱᱟᱱ ᱢᱟᱪᱮᱛ ᱢᱟᱪᱮᱛᱟᱹᱱᱤ ᱟᱨ ᱯᱟᱹᱴᱷᱩᱣᱟᱹ ᱠᱚᱦᱚᱸ ᱥᱚᱦᱚᱨ ᱥᱮᱴᱮᱨ ᱠᱚ ᱛᱟᱦᱮᱸ ᱠᱟᱱᱟ᱾ ᱟᱨ ᱚᱱᱟ ᱞᱮᱠᱟᱛᱮ ᱫᱮᱞᱟᱝ ᱚᱸᱰᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱱᱤᱭᱟᱹ ᱛᱟᱭᱚᱢ ᱫᱚ ᱟᱵᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱤᱛᱠᱟᱹᱨ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱤᱛᱠᱟᱹᱨ᱾ ᱱᱤᱛᱚᱜ ᱫᱚ ᱢᱟᱱᱚᱛᱟᱱ ᱥᱩᱫᱷᱤᱨ ᱥᱚᱨᱮᱱ ᱜᱚᱢᱠᱮ, ᱱᱩᱭ ᱦᱚᱸ ᱢᱟᱹᱱ ᱫᱟᱲᱮ ᱛᱮᱵᱚᱱ ᱫᱟᱲᱮᱭ ᱠᱟᱱᱟ᱾ ᱴᱷᱤᱠ ᱜᱮᱭᱟ᱾ ᱥᱩᱫᱷᱤᱨ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱩᱫᱷᱤᱨ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱩᱫᱷᱤᱨ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱱᱟ ᱫᱤᱥᱟᱹ ᱫᱚ ᱛᱟᱦᱮᱸ ᱠᱟᱱᱟ ᱱᱚᱣᱟ ᱜᱮ, ᱦᱟᱱᱮ 1967 ᱥᱟᱞ ᱨᱮ ᱡᱚᱠᱷᱚᱱ ᱯᱚᱥᱪᱤᱢ ᱵᱚᱝᱜᱚ ᱨᱮ ᱱᱚᱣᱟ ᱮᱥᱮᱠᱟ ᱦᱮᱡ ᱞᱮᱱᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱮᱡ ᱞᱮᱱ ᱫᱚ, ᱡᱚᱠᱷᱚᱱ ᱮᱥᱮᱠᱟ ᱱᱚᱣᱟ ᱯᱚᱥᱪᱤᱢ ᱵᱟᱝᱞᱟᱭ ᱞᱮᱵᱮᱫ ᱠᱮᱫᱟ, ᱚᱱᱟ ᱥᱮᱨᱢᱟ ᱜᱮ ᱱᱩᱭ ᱦᱮᱞᱟᱠᱟᱴᱟ ᱪᱟᱸᱜᱟ ᱥᱮᱢᱞᱮᱫ ᱵᱟᱝᱢᱟᱭ ᱵᱮᱨᱮᱫ ᱨᱟᱠᱟᱵ ᱞᱮᱱᱟ᱾ ᱟᱹᱰᱤ ᱢᱟᱨᱟᱝ ᱤᱛᱤᱦᱟᱥ ᱠᱟᱱ ᱜᱮᱭᱟ᱾ ᱟᱫᱚ ᱩᱱᱤ ᱦᱮᱞᱟᱠᱟᱴᱟ ᱪᱟᱸᱜᱟ ᱥᱮᱢᱞᱮᱫ ᱡᱟᱦᱟᱸᱭ ᱵᱮᱨᱮᱫ ᱞᱮᱱ ᱫᱚ ᱯᱳᱭᱞᱳ ᱩᱛᱟᱹᱨ ᱨᱮᱜᱮ, ᱟᱫᱚ ᱩᱱᱤ ᱫᱚ ᱠᱟᱹᱢᱤ ᱤᱫᱤ ᱠᱮᱫᱟᱭ ᱞᱮᱛᱟᱲ ᱜᱮ, ᱱᱚᱣᱟ ᱦᱚᱸᱵᱚᱱ ᱵᱟᱲᱟᱭ ᱠᱮᱫ ᱜᱮᱭᱟ᱾ ᱟᱨᱦᱚᱸ ᱠᱟᱹᱢᱤ ᱠᱟᱹᱢᱤ ᱛᱮ ᱯᱟᱞᱮ ᱪᱚ ᱞᱟᱸᱜᱟ ᱞᱮᱱ, ᱯᱟᱪᱮ ᱪᱚ ᱡᱟᱦᱟᱱᱟᱜ ᱠᱟᱨᱚᱱ ᱛᱮᱜᱮ ᱩᱱᱤ ᱫᱚ ᱵᱟᱭ ᱠᱟᱹᱢᱤ ᱫᱟᱲᱮ ᱟᱠᱟᱫ ᱛᱮ ᱦᱟᱹᱯᱤᱫ ᱞᱮᱱᱟᱭ᱾ ᱢᱮᱱᱠᱷᱟᱱ ᱱᱤᱛᱚᱜ ᱩᱱᱤ ᱪᱟᱸᱜᱟ ᱥᱮᱢᱞᱮᱫ ᱫᱚ ᱟᱨᱦᱚᱸᱭ ᱵᱮᱨᱮᱫ ᱨᱩᱣᱟᱹᱲ ᱠᱟᱱᱟ᱾ ᱱᱚᱣᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱟᱞᱮ ᱵᱷᱟᱜᱮ ᱴᱷᱤᱠ ᱞᱮ ᱵᱩᱡᱽ ᱧᱟᱢ ᱟᱠᱟᱫᱟ ᱡᱮ ᱵᱷᱟᱨᱚᱛ ᱥᱚᱨᱠᱟᱨ ᱰᱤᱥᱤᱥᱚᱱ ᱮ ᱦᱟᱛᱟᱣ ᱟᱠᱟᱫᱟ 2000 ᱥᱟᱞ ᱨᱮᱜᱮ ᱡᱷᱟᱲᱠᱷᱚᱸᱰ ᱨᱟᱡᱽᱡᱚ ᱛᱮᱭᱟᱨᱚᱜᱼᱟ᱾ ᱟᱨ ᱥᱟᱞᱠᱷᱟᱱ ᱢᱩᱨᱢᱩ ᱫᱚᱭ ᱪᱮᱥᱴᱟ ᱟᱠᱟᱫᱟ ᱥᱤᱵᱩ ᱥᱚᱨᱮᱱ ᱠᱷᱚᱱ ᱢᱟᱨᱟᱝ ᱞᱤᱰᱟᱨ ᱩᱰᱩᱠᱚᱜ ᱞᱟᱹᱜᱤᱫ ᱛᱮ ᱥᱮᱢᱞᱮᱫ ᱪᱮᱛᱟᱱ ᱨᱮ ᱜᱷᱚᱲᱟᱜ ᱠᱟᱱᱟᱭ, ᱥᱮᱢᱞᱮᱫ ᱛᱟᱨᱮᱱ ᱨᱮ᱾ ᱟᱫᱚ ᱟᱞᱮ ᱞᱮ ᱞᱟᱹᱭ ᱠᱮᱫᱟ ᱱᱚᱝᱠᱟ ᱠᱟᱛᱮ ᱫᱚ ᱵᱟᱭ ᱜᱟᱱᱚᱜᱼᱟ᱾ ᱚᱸᱰᱮ ᱡᱚᱠᱷᱚᱱ ᱞᱮ ᱧᱮᱞ ᱠᱮᱫᱟ, ᱩᱱ ᱫᱚ ᱵᱤᱡᱮᱯᱤ ᱨᱤᱱᱤᱡ ᱱᱤᱛᱚᱜ ᱡᱟᱦᱟᱸᱭ ᱯᱨᱚᱛᱤᱨᱚᱠᱠᱷᱟ ᱢᱚᱱᱛᱨᱤ ᱨᱟᱡᱽᱱᱟᱛᱷ ᱥᱤᱝ, ᱩᱱᱤ ᱥᱟᱶ ᱧᱟᱯᱟᱢ ᱞᱮ ᱥᱮᱱ ᱮᱱᱟ᱾ ᱩᱱᱤ ᱫᱚ ᱥᱚᱨᱵᱚ ᱵᱷᱟᱨᱚᱛᱤᱭᱚ ᱞᱤᱰᱟᱨ ᱮ ᱛᱟᱦᱮᱸ ᱠᱟᱱ ᱛᱟᱠᱚᱣᱟ, ᱥᱚᱵᱷᱟᱯᱚᱛᱤ᱾ ᱩᱱᱤ ᱟᱫᱚ ᱢᱮᱛᱟᱞᱮ ᱠᱟᱱᱟᱭ, "ᱦᱮᱸ, ᱦᱮᱸ, ᱟᱯᱮ ᱯᱨᱚᱫᱷᱟᱱ ᱢᱚᱱᱛᱨᱤ ᱡᱟᱦᱟᱸᱭ ᱞᱟᱹᱭ ᱠᱟᱜ ᱯᱮᱭᱟ, ᱚᱱᱠᱟ ᱠᱟᱹᱢᱤ ᱯᱮ ᱥᱮ, ᱯᱳᱭᱞᱳ ᱡᱚᱱᱚᱢᱚᱛ ᱜᱚᱴᱷᱚᱱ ᱯᱮ᱾ ᱟᱫᱚ ᱱᱚᱜᱼᱚᱭ ᱫᱚᱯᱮ ᱧᱮᱞ ᱠᱮᱫᱟ, ᱵᱟᱠᱚ ᱵᱟᱛᱟᱣ ᱛᱟᱵᱚᱱᱟ᱾" ᱱᱚᱣᱟ ᱥᱟᱞᱠᱷᱟᱱ ᱢᱩᱨᱢᱩᱣᱟᱜ ᱱᱤᱡᱚᱥᱥᱚ ᱠᱟᱛᱷᱟ, ᱟᱞᱮ ᱱᱤᱡᱮ ᱦᱚᱸᱞᱮ ᱟᱸᱡᱚᱢ ᱠᱮᱫᱟ ᱫᱤᱞᱞᱤ ᱨᱮ ᱩᱱᱤ ᱨᱟᱡᱽᱱᱟᱛᱷ ᱥᱤᱝ ᱥᱟᱶ ᱡᱚᱠᱷᱚᱱ ᱞᱮ ᱜᱟᱞᱢᱟᱨᱟᱣ ᱮᱫᱟ᱾ ᱨᱩᱣᱟᱹᱲ ᱦᱮᱡ ᱠᱟᱛᱮ ᱫᱩᱠᱷᱤᱨᱟᱢ ᱵᱟᱵᱩ ᱞᱮ ᱜᱟᱞᱢᱟᱨᱟᱣ ᱠᱮᱫᱟ, ᱱᱚᱣᱟ ᱫᱚ ᱠᱤᱱᱛᱩ ᱱᱚᱝᱠᱟ ᱫᱚ ᱵᱟᱝ ᱜᱟᱱᱚᱜᱼᱟ, ᱥᱮᱭ ᱩᱯᱮᱱ ᱤᱥᱩ ᱜᱮ ᱥᱟᱵ ᱦᱩᱭᱩᱜ ᱛᱟᱵᱚᱱᱟ᱾ ᱠᱟᱨᱚᱱ ᱵᱳᱰᱳ ᱵᱷᱟᱥᱟ ᱥᱚᱝᱵᱤᱫᱷᱟᱱ ᱨᱮ ᱥᱮᱞᱮᱫᱚᱜ ᱨᱮᱱᱟᱜ ᱠᱟᱛᱷᱟ ᱫᱚ ᱪᱟᱞᱟᱜ ᱠᱟᱱᱟ᱾ ᱚᱱᱟᱛᱮ ᱩᱯᱮᱱ ᱵᱟᱵᱩ ᱥᱟᱵ ᱠᱟᱛᱮ ᱵᱤᱫᱷᱟᱱ ᱥᱚᱵᱷᱟ ᱨᱮ ᱵᱤᱞ ᱯᱟᱥ ᱦᱩᱭᱩᱜ ᱛᱟᱵᱚᱱᱟ, ᱵᱟᱝᱠᱷᱟᱱ ᱫᱚ ᱟᱫᱚ ᱥᱩᱡᱳᱜᱽ ᱵᱟᱵᱚᱱ ᱧᱟᱢᱟ᱾ ᱠᱟᱨᱚᱱ ᱵᱷᱟᱨᱚᱛ ᱥᱟᱫᱷᱤᱱ ᱠᱟᱛᱮ ᱥᱩᱫᱷᱩ 1967 ᱥᱟᱞ ᱨᱮ ᱥᱚᱝᱵᱤᱫᱷᱟᱱ ᱥᱚᱝᱥᱳᱫᱷᱚᱱ ᱠᱟᱛᱮ 15ᱴᱤ ᱞᱮᱝᱜᱩᱭᱮᱡᱽ ᱵᱚᱫᱚᱞ ᱮᱱᱟ᱾ ᱛᱟᱨᱯᱚᱨᱮ 30 ᱵᱚᱪᱷᱚᱨ ᱯᱚᱨ 1992 ᱥᱟᱞ ᱨᱮ ᱥᱚᱝᱵᱤᱫᱷᱟᱱ ᱥᱚᱝᱥᱳᱫᱷᱚᱱ ᱠᱟᱛᱮ ᱱᱮᱯᱟᱞᱤ, ᱢᱚᱱᱤᱯᱩᱨᱤ, ᱠᱚᱝᱠᱚᱱᱤ ᱵᱚᱫᱚᱞ ᱮᱱᱟ᱾ ᱟᱨ ᱚᱱᱟ ᱨᱮᱱᱟᱜ 13 ᱵᱚᱪᱷᱚᱨ ᱯᱚᱨᱮ 2003 ᱥᱟᱞ ᱨᱮ ᱠᱤᱱᱛᱩ ᱥᱟᱱᱛᱟᱲᱤ ᱟᱫᱚ ᱟᱵᱚ ᱵᱚᱞᱚᱱ ᱛᱟᱵᱚᱱᱟ, ᱱᱚᱝᱠᱟ ᱢᱤᱫᱴᱟᱝ ᱠᱟᱛᱷᱟ ᱵᱚᱱ ᱪᱤᱱᱛᱟᱹᱭᱮᱫᱟ᱾ ᱛᱚ 2000 ᱥᱟᱞ ᱨᱮ ᱪᱤᱱᱛᱟᱹ ᱦᱩᱭᱩᱜ ᱠᱟᱱᱟ ᱡᱮ ᱟᱨ ᱢᱤᱫ ᱪᱷᱚᱴ ᱟᱵᱚ ᱵᱚᱱ ᱪᱮᱥᱴᱟ ᱞᱮᱜᱮ᱾ ᱪᱮᱫᱟᱜ ᱥᱮ ᱵᱳᱰᱳ ᱞᱮᱝᱜᱩᱭᱮᱡᱽ ᱫᱚ ᱵᱳᱰᱳᱞᱮᱱᱰ ᱟᱱᱫᱳᱞᱚᱱ ᱠᱷᱚᱱ ᱠᱚ ᱥᱟᱦᱟᱜᱼᱟ ᱡᱩᱫᱤ ᱟᱠᱚᱣᱟᱜ ᱞᱮᱝᱜᱩᱭᱮᱡᱽ ᱠᱚ ᱮᱭᱤᱴ ᱥᱤᱰᱩᱞᱟ᱾ ᱟᱫᱚ ᱱᱚᱣᱟ ᱠᱚ ᱜᱷᱚᱴᱚᱱᱟ ᱯᱚᱨᱤᱯᱨᱮᱠᱠᱷᱤᱛᱮ ᱟᱫᱚ 1 ᱟᱜᱚᱥᱴ 2000 ᱥᱟᱞ ᱨᱮ ᱩᱯᱮᱱ ᱠᱤᱥᱠᱩ ᱜᱚᱢᱠᱮ ᱢᱤᱫᱴᱟᱝ ᱵᱤᱞ ᱮ ᱟᱹᱜᱩ ᱞᱮᱫ ᱛᱟᱵᱚᱱᱟ ᱵᱤᱫᱷᱟᱱ ᱥᱚᱵᱷᱟ ᱨᱮ᱾ ᱚᱸᱰᱮ ᱠᱩᱥᱚᱞ ᱵᱟᱥᱠᱮ ᱵᱚᱞᱚ ᱞᱮᱱ ᱛᱟᱵᱚᱱᱟ, ᱫᱩᱠᱷᱤᱨᱟᱢ ᱦᱟᱸᱥᱫᱟ ᱵᱚᱞᱚ ᱞᱮᱱ ᱛᱟᱵᱚᱱᱟ, ᱵᱳᱭᱫᱚ ᱥᱚᱨᱮᱱ ᱮ ᱵᱚᱞᱚ ᱞᱮᱱᱟ, ᱯᱨᱚᱫᱷᱟᱱ ᱢᱩᱨᱢᱩᱭ ᱵᱚᱞᱚ ᱞᱮᱱᱟ, ᱵᱚᱨᱛᱚᱢᱟᱱ ᱟᱵᱚ ᱡᱟᱦᱟᱸᱭ ᱢᱮᱱᱟᱭ ᱛᱟᱵᱚᱱᱟ ᱯᱨᱮᱥᱤᱰᱮᱱᱴ ᱢᱚᱫᱚᱱ ᱢᱳᱦᱚᱱ ᱵᱟᱥᱠᱮ, ᱱᱩᱠᱩ ᱟᱞᱮ ᱡᱷᱚᱛᱚ ᱜᱮᱞᱮ ᱵᱚᱞᱚ ᱞᱮᱱ ᱛᱟᱵᱚᱱᱟ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ᱾ ᱮᱵᱚᱝ ᱚᱱᱟ ᱥᱚᱨᱵᱚᱫᱚᱞᱤᱭᱚ ᱵᱤᱞ 294 ᱡᱚᱱ ᱮᱢᱮᱞᱮ ᱠᱚ ᱥᱚᱢᱚᱨᱛᱷᱚᱱ ᱞᱮᱫᱟ᱾ ᱟᱫᱚ ᱚᱱᱟ ᱵᱤᱞ ᱯᱚᱨᱤᱯᱨᱮᱠᱠᱷᱤᱛᱮ ᱜᱮ 2003 ᱥᱟᱞ ᱨᱮᱱᱟᱜ 22 ᱰᱤᱥᱮᱢᱵᱚᱨ ᱡᱚᱠᱷᱚᱱ ᱯᱨᱚᱫᱷᱟᱱ ᱢᱚᱱᱛᱨᱤ ᱥᱟᱶ ᱟᱞᱮ ᱨᱚᱯᱚᱲ ᱞᱮ ᱵᱚᱞᱚᱭᱮᱱᱟ᱾ ᱮᱢ ᱠᱟᱛᱮ ᱢᱤᱫ ᱵᱟᱨ ᱠᱟᱛᱷᱟᱧ ᱥᱚᱫᱚᱨ ᱮᱫᱟ᱾ ᱱᱚᱣᱟ ᱟᱞᱮ ᱦᱮᱞᱟᱠᱟᱴᱟ ᱫᱚ ᱡᱚᱠᱷᱚᱱ ᱞᱮ ᱪᱟᱸᱜᱟ ᱞᱮ ᱡᱷᱤᱡᱟ, ᱫᱮᱵᱮᱱ ᱦᱟᱸᱥᱫᱟ ᱩᱱᱤᱭᱟᱜ ᱩᱫᱽᱜᱟᱹᱣ ᱛᱮ ᱡᱷᱤᱡ ᱞᱮᱫᱟ᱾ ᱛᱟᱦᱮᱸ ᱠᱟᱱᱟ ᱠᱚ ᱠᱟᱡᱽᱡᱚ ᱯᱟᱞ, ᱵᱷᱳᱞᱟᱱᱟᱛᱷ ᱦᱟᱸᱥᱫᱟ, ᱯᱩᱥᱫᱚ ᱨᱮᱱ ᱪᱟᱹᱢᱯᱟᱹᱭ ᱢᱩᱨᱢᱩ, ᱯᱚᱫᱚ ᱢᱩᱨᱢᱩ ᱟᱨ ᱵᱷᱩᱞᱟᱹᱜᱟᱲᱟ ᱨᱮ ᱨᱚᱵᱤ ᱦᱮᱢᱵᱨᱚᱢ᱾ ᱟᱞᱮᱭᱟᱜ ᱩᱱᱠᱩᱣᱟᱜ ᱩᱫᱽᱜᱟᱹᱣ ᱛᱮᱜᱮ ᱱᱟᱦᱟᱜ ᱟᱞᱮ ᱱᱚᱰᱮ ᱡᱷᱤᱡ ᱞᱮᱫᱟᱞᱮ᱾ ᱡᱷᱤᱡ ᱠᱟᱛᱮ ᱦᱚᱸ ᱟᱫᱚ ᱡᱚᱠᱷᱚᱱ ᱞᱮ ᱥᱟᱭ ᱦᱚᱪᱚᱭ ᱞᱟᱜᱟᱫ, ᱟᱫᱚ ᱩᱱᱨᱮ ᱪᱤᱴᱷᱤ ᱠᱳᱞ ᱦᱩᱭ ᱞᱮᱱᱟ ᱦᱮᱰ ᱚᱯᱷᱤᱥ ᱛᱮ᱾ ᱩᱱ ᱥᱟᱵ ᱪᱤᱴᱷᱤ ᱠᱮᱫᱟᱭ ᱱᱟᱦᱟᱜ ᱵᱩᱱᱫᱤᱨᱟᱢ ᱢᱩᱨᱢᱩ᱾ ᱟᱫᱚ ᱪᱤᱴᱷᱤ ᱠᱳᱞ ᱦᱩᱭᱮᱱ ᱠᱷᱟᱱ, ᱟᱫᱚ ᱩᱱᱤ ᱫᱚ ᱮᱵᱟᱨ ᱚᱞ ᱪᱤᱠᱤ ᱴᱟᱱᱟ ᱠᱷᱚᱱ ᱛᱮ ᱵᱚᱥᱩᱜᱟᱸᱣ ᱨᱮ ᱵᱷᱮᱡᱟ ᱠᱮᱫᱟᱭ᱾ ᱛᱟᱨᱯᱚᱨᱮ ᱦᱮᱡ ᱟᱹᱜᱩ ᱠᱟᱛᱮ ᱪᱤᱴᱷᱤ ᱧᱟᱢ ᱠᱮᱫ ᱠᱷᱟᱱ, ᱟᱫᱚ ᱯᱟᱲᱦᱟᱣ ᱠᱟᱛᱮ ᱵᱟᱹᱧ ᱯᱟᱲᱦᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱟᱹᱞᱤᱧ 50 ᱢᱟᱦᱟ ᱠᱷᱟᱴᱟᱣ ᱦᱩᱭ ᱠᱟᱱᱟ᱾ ᱚᱱᱟ ᱯᱟᱲᱦᱟᱣ ᱠᱟᱛᱮ, ᱵᱩᱡᱷᱟᱹᱣ ᱠᱟᱛᱮ ᱟᱫᱚ ᱡᱷᱤᱡ ᱦᱩᱭ ᱠᱟᱱᱟ ᱡᱷᱤᱡ ᱫᱚ᱾ ᱟᱫᱚ ᱱᱚᱣᱟ ᱡᱷᱤᱡ ᱞᱮᱠᱟᱛᱮ ᱱᱚᱣᱟ ᱥᱩᱨ ᱥᱩᱯᱩᱨ ᱨᱮ ᱜᱚᱴᱟ ᱠᱚ ᱦᱮᱡ ᱵᱟᱲᱟᱭᱮᱱ ᱜᱮᱭᱟ, ᱪᱮᱫ ᱢᱮᱱᱟᱜ ᱠᱚᱣᱟᱞᱮ, ᱟᱹᱰᱤ ᱱᱟᱯᱟᱭ ᱜᱮ᱾ ᱛᱟᱨᱯᱚᱨᱮ ᱱᱚᱣᱟ ᱤᱭᱟᱹ ᱨᱮ ᱠᱳᱞᱠᱟᱛᱟ ᱪᱟᱞᱟᱣ ᱵᱟᱲᱟ ᱦᱩᱭ ᱠᱟᱱᱟ, ᱡᱟᱦᱟᱸ ᱠᱚᱨᱮ ᱪᱟᱞᱟᱣ ᱵᱟᱲᱟ ᱦᱩᱭ ᱠᱟᱱᱟ, ᱩᱱ ᱟᱞᱮ ᱦᱮᱞᱟᱠᱟᱴᱟ ᱰᱚᱢ ᱢᱮᱱᱛᱮ ᱠᱚ ᱪᱷᱟᱹᱴᱭᱟᱹᱨ ᱠᱮᱫ ᱞᱮᱭᱟ᱾ ᱦᱮᱞᱟᱠᱟᱴᱟ ᱰᱚᱢ, ᱱᱚᱣᱟ ᱟᱯᱮ ᱪᱟᱪᱳᱭ ᱫᱟᱯᱮ, ᱛᱤᱥ ᱦᱚᱸ ᱵᱟᱝ ᱦᱩᱭᱩᱜᱼᱟ, ᱚᱱᱠᱟ ᱠᱚ ᱞᱟᱹᱭᱟᱫ ᱞᱮᱭᱟ᱾ ᱟᱨ ᱥᱮᱢᱞᱮᱫ ᱢᱮᱱᱛᱮ ᱡᱟᱦᱟᱸ ᱠᱚ ᱥᱤᱠᱞᱟᱴ ᱠᱮᱫᱟ, ᱚᱱᱟ ᱦᱚᱸ ᱮᱢᱚᱱ ᱤᱭᱟᱹ ᱞᱮᱭᱟ ᱠᱚ ᱡᱮ ᱦᱮᱞᱟᱠᱟᱴᱟ ᱥᱤᱠᱞᱟᱴ ᱦᱚᱲ᱾ ᱚᱱᱠᱟ ᱜᱮ ᱞᱟᱹᱭ ᱵᱟᱲᱟ ᱟᱠᱟᱫ ᱞᱮᱭᱟ ᱠᱚ᱾ ᱠᱤᱱᱛᱩ ᱟᱞᱮ ᱚᱸᱰᱮ ᱵᱟᱞᱮ ᱨᱟᱹᱜᱤ ᱠᱟᱱᱟ, ᱟᱹᱰᱤ ᱵᱷᱟᱜᱮ ᱥᱛᱚᱨ ᱛᱮᱜᱮ ᱞᱮ ᱪᱟᱞᱟᱣ ᱟᱹᱜᱩ ᱠᱟᱫᱟ, ᱪᱟᱞᱟᱣ ᱠᱟᱱᱟ᱾ ᱱᱤᱛᱚᱜ ᱟᱞᱮ ᱡᱟᱦᱟᱸ ᱠᱚ ᱠᱩᱨᱩᱢᱩᱴᱩ ᱞᱮᱫᱟ, ᱩᱱᱠᱩ ᱵᱷᱤᱛᱤᱨ ᱨᱮ ᱵᱟᱹᱱᱩᱜ ᱠᱚᱣᱟ ᱟᱹᱰᱤ ᱦᱚᱲ ᱜᱮ᱾ ᱟᱫᱚ ᱮᱠᱟᱞ ᱤᱭᱟᱹ ᱦᱩᱭᱮᱱ ᱠᱷᱟᱱ, ᱟᱫᱚ ᱩᱱᱠᱩ ᱫᱚ ᱦᱟᱸᱜ ᱦᱟᱹᱯᱤᱫ ᱦᱩᱭᱮᱱᱟ᱾ ᱦᱟᱹᱯᱤᱫ ᱠᱟᱛᱮ ᱱᱤᱛᱚᱜ ᱟᱨᱚ ᱠᱚᱭᱮᱠ ᱡᱚᱱ ᱠᱚ ᱡᱳᱨ ᱡᱳᱨ ᱠᱮᱫᱟ, ᱟᱹᱰᱤ ᱥᱟᱨᱦᱟᱣ᱾ ᱤᱧ ᱫᱚ ᱱᱚᱜᱼᱚᱭ ᱧᱮᱞ ᱛᱚᱨᱟ ᱤᱫᱤᱭᱮᱫᱟᱹᱧ ᱤᱧ ᱦᱚᱸ ᱡᱮ ᱟᱵᱚᱣᱟᱜ ᱚᱞᱪᱤᱠᱤ ᱥᱟᱹᱨᱤ ᱦᱩᱭᱮᱱᱟ ᱢᱮᱱᱛᱮ ᱱᱚᱰᱮ ᱦᱚᱸ᱾ ᱟᱨ ᱟᱵᱚᱣᱟᱜ ᱯᱟᱹᱨᱥᱤ ᱞᱮᱠᱟ ᱛᱮᱦᱚᱸ ᱡᱟᱦᱟᱸ ᱤᱭᱟᱹ ᱠᱟᱱᱟ, ᱚᱱᱟ ᱦᱚᱸᱧ ᱧᱮᱞ ᱛᱚᱨᱟ ᱠᱮᱫᱟ᱾ ᱚᱱᱟᱜᱮ ᱟᱹᱰᱤ ᱟᱹᱰᱤ ᱥᱟᱨᱦᱟᱣ ᱤᱧ ᱵᱩᱡᱷᱟᱹᱣ ᱠᱮᱫᱟ, ᱟᱹᱰᱤ ᱱᱟᱯᱟᱭ᱾ ᱢᱟ ᱛᱟᱦᱮᱸ ᱜᱮ, ᱡᱚᱦᱟᱨ ᱜᱮ᱾